ᱛᱮᱦᱮᱧ ᱫᱚ ᱟᱞᱮ ᱫᱚᱞᱮ ᱵᱷᱩᱡᱽᱱᱤᱜ ᱠᱟᱱᱟ᱾ ᱛᱚ ᱟᱯᱟᱱ ᱟᱹᱯᱤᱱ ᱴᱚᱞᱟ ᱨᱮᱦᱚᱸ ᱚᱱᱠᱟ ᱜᱮ ᱵᱷᱩᱡᱽᱱᱤ ᱯᱟᱨᱟᱵᱽ ᱫᱚᱵᱚ ᱯᱟᱨᱟᱵᱚᱜ ᱜᱮᱭᱟ᱾ ᱛᱚ ᱠᱚᱢᱮᱱᱴ ᱠᱟᱛᱮ ᱵᱚ ᱞᱟᱹᱭᱟ ᱡᱮ ᱵᱷᱩᱡᱽᱱᱤ ᱯᱟᱨᱟᱵᱽ ᱫᱚ ᱪᱮᱫᱟᱜ ᱵᱚ ᱯᱟᱨᱟᱵᱚᱜᱼᱟ ᱟᱨ ᱪᱮᱫ ᱠᱷᱟᱹᱛᱤᱨ ᱵᱚ ᱯᱟᱨᱟᱵᱚᱜᱼᱟ, ᱚᱱᱟ ᱛᱟᱵᱚ ᱠᱚᱢᱮᱱᱴ ᱠᱟᱛᱮ ᱞᱟᱹᱭ ᱯᱮ᱾ ᱟᱨ ᱱᱩᱭ ᱛᱟᱞᱮ ᱫᱚ ᱚᱡᱷᱟ ᱱᱟᱦᱟᱜ᱾ ᱟᱹᱛᱩ ᱢᱩᱪᱟᱹᱫ ᱨᱮ ᱱᱟᱦᱟᱜ ᱱᱤᱛᱚᱝ ᱫᱚ ᱥᱤᱢᱮ ᱟᱹᱛᱤᱧᱮ ᱠᱟᱱᱟ᱾ ᱛᱚ ᱵᱷᱩᱡᱽᱱᱤ ᱦᱟᱸᱰᱟᱨ ᱠᱚᱦᱚᱸ ᱠᱚ ᱜᱚᱜ ᱟᱠᱟᱜᱼᱟ ᱱᱟᱦᱟᱜ, ᱵᱟᱨᱭᱟ ᱰᱟᱺᱜᱩᱣᱟᱹ ᱠᱚᱲᱟ ᱱᱟᱦᱟᱜ ᱠᱤᱱ ᱜᱚᱜ ᱟᱠᱟᱜᱼᱟ᱾ ᱱᱚᱰᱮ ᱪᱮᱫ ᱞᱮᱠᱟ ᱥᱤᱢᱮ ᱟᱹᱛᱤᱧᱮ ᱠᱟᱱᱟ, ᱚᱱᱠᱟ ᱜᱮ ᱴᱚᱞᱟ ᱨᱮᱱᱟᱜ ᱯᱮ ᱡᱟᱭᱜᱟ ᱨᱮ ᱥᱤᱢ ᱟᱹᱛᱤᱧ ᱨᱮᱱᱟᱜ ᱨᱟᱭ ᱢᱮᱱᱟᱜᱼᱟ᱾ ᱚᱱᱟ ᱫᱚ ᱦᱩᱭᱩᱜ ᱠᱟᱱᱟ ᱪᱮᱛᱟᱱ ᱠᱩᱞᱦᱤ ᱢᱩᱪᱟᱹᱫ, ᱛᱟᱞᱟ ᱠᱩᱞᱦᱤ ᱟᱨ ᱞᱟᱛᱟᱨ ᱠᱩᱞᱦᱤ ᱢᱩᱪᱟᱹᱫ᱾ ᱛᱚ ᱱᱤᱛᱚᱝ ᱫᱚ ᱥᱤᱢ ᱟᱹᱛᱤᱧ ᱦᱩᱭ ᱠᱟᱛᱮ ᱱᱟᱦᱟᱜ ᱦᱟᱸᱰᱚᱨ ᱜᱚᱜ ᱠᱟᱛᱮ ᱠᱚ ᱥᱮᱱᱚᱜ ᱞᱟᱹᱜᱤᱫ᱾ ᱛᱚ ᱱᱤᱛᱚᱝ ᱫᱚᱠᱚ ᱥᱮᱱᱚᱜ ᱠᱟᱱᱟ ᱱᱟᱦᱟᱜ ᱦᱟᱸᱰᱚᱨ ᱜᱚᱜ ᱠᱟᱛᱮ᱾ ᱛᱚ ᱚᱱᱟ ᱥᱟᱞᱟᱜ ᱛᱮ ᱢᱮᱱᱟᱜ ᱠᱚᱣᱟ ᱢᱚᱬᱮ ᱦᱚᱲ ᱠᱚ ᱟᱨ ᱚᱡᱷᱟ ᱡᱚᱛᱚ ᱠᱷᱚᱱ ᱢᱟᱲᱟᱝ ᱨᱮ ᱢᱮᱱᱟᱭᱟ᱾ ᱛᱚ ᱱᱤᱛᱚᱝ ᱱᱟᱦᱟᱜ ᱥᱮᱴᱮᱨᱚᱜᱼᱟ ᱠᱚ ᱚᱠᱟ ᱡᱟᱭᱜᱟ ᱨᱮ ᱦᱟᱸᱰᱚᱨ ᱠᱚ ᱤᱫᱤᱭᱟ, ᱤᱫᱤ ᱠᱟᱛᱮ ᱱᱟᱦᱟᱜ ᱠᱚ ᱫᱚᱦᱚᱭᱟ ᱟᱨ ᱵᱚᱸᱜᱟ ᱵᱩᱨᱩ ᱧᱚᱜ ᱠᱟᱛᱮ ᱱᱟᱦᱟᱜ ᱥᱤᱢ ᱠᱚ ᱟᱲᱟᱜ ᱮᱭᱟ᱾ ᱡᱟᱦᱟᱸᱭ ᱥᱤᱢ ᱱᱟᱦᱟᱜ ᱵᱚ ᱟᱲᱟᱜ ᱮᱭᱟ, ᱩᱱᱤ ᱫᱚ ᱯᱟᱴᱚᱠ ᱪᱷᱟᱲᱟᱣ ᱥᱤᱢ ᱠᱟᱱᱟᱭ ᱱᱟᱦᱟᱜ ᱛᱟᱵᱚ᱾ ᱛᱚ ᱩᱱᱤ ᱥᱤᱢ ᱫᱚ ᱵᱚᱸᱜᱟ ᱫᱚ ᱵᱟᱭ ᱵᱚᱸᱜᱟᱜᱼᱟ, ᱚᱱᱠᱟ ᱜᱮ ᱟᱲᱟᱜ ᱜᱤᱰᱤ ᱦᱚᱴᱚ ᱠᱟᱭᱟ ᱵᱚ᱾ ᱱᱤᱛᱚᱝ ᱫᱚ ᱵᱚᱸᱜᱟ ᱨᱮᱠᱚ ᱫᱩᱲᱩᱵ ᱟᱠᱟᱱᱟ ᱟᱨ ᱥᱤᱢ ᱠᱚ ᱟᱹᱛᱤᱧᱮ ᱠᱟᱱᱟ᱾ ᱟᱨ ᱱᱤᱭᱟᱹ ᱯᱚᱨᱮ ᱱᱟᱦᱟᱜ ᱚᱡᱷᱟ ᱠᱚ ᱟᱨ ᱱᱟᱹᱠᱤᱱ ᱱᱟᱦᱟᱜ ᱦᱟᱸᱰᱟᱨ ᱜᱚᱜ ᱠᱤᱱ ᱡᱟᱦᱟᱸ ᱢᱮᱱᱟᱜ ᱠᱤᱱᱟ, ᱩᱱᱠᱤᱱ ᱠᱚ ᱢᱮᱥᱟ ᱠᱟᱛᱮ ᱠᱚ ᱥᱮᱱᱚᱜᱼᱟ ᱨᱟᱱ ᱟᱹᱜᱩ᱾ ᱨᱟᱱ ᱱᱟᱦᱟᱜ ᱠᱚ ᱞᱟ ᱟᱹᱜᱩᱭᱟ, ᱤᱱᱟᱹ ᱯᱚᱨᱮ ᱵᱚᱸᱜᱟᱜᱼᱟ᱾ ᱱᱚᱣᱟ ᱫᱚ ᱢᱟᱹᱡᱷᱤ ᱨᱟᱪᱟ ᱠᱟᱱᱟ᱾ ᱱᱚᱰᱮ ᱚᱡᱷᱟ ᱱᱤᱛᱚᱝ ᱫᱚᱭ ᱵᱚᱸᱜᱟᱭᱮᱜᱼᱟ, ᱵᱚᱸᱜᱟ ᱠᱚᱫᱚ ᱥᱟᱹᱛ ᱟᱠᱟᱱᱟ᱾ ᱟᱨ ᱚᱸᱰᱮ ᱜᱮ ᱢᱮᱱᱟᱜᱼᱟ ᱠᱷᱟᱞᱟᱜ ᱨᱟᱱ, ᱟᱨ ᱟᱡ ᱡᱟᱦᱟᱸ ᱱᱟᱦᱟᱜ ᱮ ᱢᱟᱹᱱᱥᱤᱠ ᱞᱮᱜᱼᱟ, ᱚᱱᱟ ᱠᱚ ᱢᱮᱱᱟᱜᱼᱟ᱾ ᱛᱚ ᱱᱤᱛᱚᱝ ᱫᱚ ᱱᱟᱦᱟᱜ ᱨᱟᱱ ᱠᱚ ᱰᱩᱢᱵᱽᱨᱟᱹ ᱠᱚ ᱛᱚᱞᱮᱜᱼᱟ᱾ ᱟᱨ ᱱᱚᱣᱟ ᱰᱩᱢᱵᱽᱨᱟᱹ ᱫᱚ ᱡᱚᱛᱚ ᱠᱷᱚᱱ ᱢᱟᱲᱟᱝ ᱨᱮ ᱯᱮᱭᱟ ᱦᱟᱲᱟᱢ ᱯᱮᱭᱟ ᱵᱩᱲᱦᱤ ᱠᱚ ᱛᱚᱞᱚᱜᱼᱟ᱾ ᱟᱨ ᱩᱱᱠᱩ ᱫᱚ ᱨᱟᱭ ᱞᱮᱠᱟᱛᱮ ᱡᱚᱛᱚ ᱠᱷᱚᱱ ᱢᱟᱲᱟᱝ ᱨᱮ ᱯᱮᱭᱟ ᱦᱟᱲᱟᱢ ᱯᱮᱭᱟ ᱵᱩᱲᱦᱤ ᱠᱚ ᱛᱚᱞᱚᱜᱼᱟ᱾ ᱤᱱᱟᱹ ᱯᱚᱨᱮ ᱴᱚᱞᱟ ᱨᱮᱱ ᱟᱨ ᱡᱟᱦᱟᱸ ᱜᱮ ᱢᱮᱱᱟᱜ ᱵᱚᱱᱟ, ᱩᱱᱠᱩ ᱠᱚᱠᱚ ᱛᱚᱞ ᱠᱚᱣᱟ᱾ ᱚᱲᱟᱜ ᱚᱲᱟᱜ ᱨᱟᱱ ᱦᱟᱹᱴᱤᱧᱚᱜᱼᱟ, ᱚᱱᱟ ᱥᱟᱞᱟᱜ ᱛᱮ ᱟᱨᱜᱮ ᱫᱩᱣᱟᱹᱨ ᱨᱮᱦᱚᱸ ᱨᱟᱱ ᱠᱚ ᱛᱚᱯᱟᱭᱟ᱾ ᱟᱨ ᱵᱚᱨᱥᱚ ᱡᱟᱠᱟᱛ ᱪᱮᱫ ᱞᱮᱠᱟᱨᱮ ᱵᱮᱥ ᱵᱚ ᱛᱟᱦᱮᱱ ᱢᱟ, ᱚᱱᱟ ᱢᱮᱱᱛᱮ᱾ ᱛᱚ ᱱᱤᱛᱚᱝ ᱫᱚ ᱱᱟᱦᱟᱜ ᱦᱟᱲᱟᱢ ᱵᱩᱰᱷᱤ, ᱯᱮᱭᱟ ᱦᱟᱲᱟᱢ ᱯᱮᱭᱟ ᱵᱩᱰᱷᱤ ᱨᱟᱱ ᱠᱚ ᱛᱚᱞᱮᱫ ᱠᱚᱣᱟ᱾ ᱟᱨ ᱱᱩᱠᱩ ᱱᱟᱦᱟᱜ ᱠᱚ ᱛᱚᱞ ᱦᱩᱭ ᱞᱮᱱᱠᱷᱟᱱ ᱫᱚ ᱟᱨ ᱴᱚᱞᱟ ᱨᱮᱱ ᱡᱟᱦᱟᱸᱭ ᱜᱮ ᱢᱮᱱᱟᱜ ᱠᱚᱣᱟ, ᱩᱱᱠᱩ ᱱᱟᱦᱟᱜ ᱨᱟᱱ ᱠᱚ ᱛᱚᱞ ᱠᱚᱣᱟ᱾ ᱤᱱᱟᱹ ᱯᱚᱨᱮ ᱠᱚ ᱪᱟᱞᱟᱜᱼᱟ ᱫᱩᱣᱟᱹᱨ, ᱚᱲᱟᱜ ᱚᱲᱟᱜ ᱱᱟᱦᱟᱜ ᱨᱟᱱ ᱠᱚ ᱛᱚᱯᱟᱭᱟ᱾ ᱛᱚ ᱚᱱᱟ ᱠᱟᱹᱢᱤ ᱠᱚ ᱪᱟᱵᱟ ᱵᱟᱲᱟ ᱠᱟᱛᱮ ᱛᱟᱨᱟᱥᱤᱧ ᱫᱚ ᱪᱩᱞᱦᱟᱹ ᱞᱟ ᱠᱚ ᱚᱰᱚᱠᱚᱜᱼᱟ᱾ ᱡᱚᱛᱚ ᱠᱷᱚᱱ ᱢᱟᱲᱟᱝ ᱨᱮᱫᱚ ᱢᱟᱹᱡᱷᱤ ᱦᱟᱲᱟᱢ ᱪᱩᱞᱦᱟᱹᱭ ᱞᱟᱭᱟ᱾ ᱩᱱᱤ ᱦᱚᱨ ᱨᱮ ᱟᱲᱟᱜ ᱞᱮ ᱮᱱᱟᱝ ᱟᱨ ᱮᱴᱟᱜ ᱠᱚᱫᱚ ᱪᱩᱞᱦᱟᱹ ᱫᱚᱠᱚ ᱞᱟ ᱫᱟᱲᱮᱭᱟᱜᱼᱟ᱾ ᱛᱚ ᱚᱱᱠᱟᱛᱮ ᱱᱤᱛᱚᱝ ᱫᱚ ᱪᱩᱞᱦᱟᱹ ᱠᱚ ᱞᱟᱞᱟ ᱠᱟᱱᱟ ᱱᱟᱦᱟᱜ᱾ ᱢᱟᱹᱡᱷᱤ ᱦᱟᱲᱟᱢ ᱦᱚᱨ ᱨᱮ ᱟᱲᱟᱜ ᱠᱮᱜᱼᱟ᱾ ᱱᱤᱭᱟᱹ ᱯᱚᱨᱮ ᱱᱟᱦᱟᱜ ᱪᱚᱸᱫᱟ ᱵᱟᱥᱟᱝ ᱨᱮᱱᱟᱜ ᱯᱟᱹᱲᱤ ᱟᱨ ᱤᱱᱟᱹ ᱯᱚᱨᱮ ᱫᱟᱠᱟ ᱩᱛᱩ ᱠᱚ ᱪᱚᱸᱫᱟᱜᱼᱟ ᱟᱨ ᱵᱷᱩᱡᱽᱱᱤ ᱵᱩᱰᱷᱤ ᱠᱚ ᱵᱚᱸᱜᱟ ᱟᱭᱟ ᱟᱨ ᱵᱟᱦᱨᱮ ᱨᱮ ᱫᱟᱠᱟ ᱡᱚᱢ ᱵᱟᱲᱟ ᱠᱟᱛᱮ ᱟᱨᱜᱮ ᱚᱲᱟᱜ ᱛᱮᱠᱚ ᱦᱮᱡ ᱨᱩᱣᱟᱹᱲᱚᱜᱼᱟ᱾ ᱪᱚᱸᱫᱟ ᱵᱟᱥᱟᱝ ᱠᱚᱫᱚ ᱯᱮ ᱮᱦᱚᱵ ᱵᱟᱲᱟ ᱟᱠᱟᱫᱼᱟ ᱪᱮ ᱵᱟᱝᱟ? ᱟᱫᱚ ᱪᱮᱫ ᱯᱮ ᱪᱚᱸᱫᱟ ᱟᱠᱟᱫᱼᱟ? ᱟᱫᱚ ᱟᱹᱭᱩᱵ ᱢᱟ ᱴᱷᱤᱠ ᱮᱱ ᱱᱟᱦᱟᱜ᱾ ᱟᱹᱭᱩᱵ ᱢᱟ ᱴᱷᱤᱠ ᱮᱱᱟ, ᱟᱫᱚ ᱦᱚᱲ ᱛᱟᱺᱜᱤ ᱛᱟᱺᱜᱤ ᱛᱮᱞᱮ ᱵᱤᱞᱚᱢ ᱮᱱᱟ, ᱟᱫᱚ ᱪᱮᱫ ᱞᱮ ᱪᱤᱠᱟᱹᱭᱟ? ᱵᱟᱺᱰᱤ ᱫᱷᱩᱸᱜᱤ ᱟᱠᱟᱫ ᱯᱮ ᱩᱱᱟᱹᱜ? ᱱᱤᱭᱟᱹ ᱫᱷᱟᱣ ᱱᱚᱣᱟ ᱫᱟᱜ ᱠᱷᱟᱹᱛᱤᱨ ᱛᱮᱜᱮ ᱞᱮ ᱛᱟᱭᱱᱚᱢ ᱟᱠᱟᱱᱟ᱾ ᱱᱚᱣᱟ ᱫᱟᱜ ᱡᱚ ᱩᱸᱰᱷᱟᱹᱣ ᱠᱮᱜᱼᱟᱭ, ᱚᱱᱟ ᱠᱷᱟᱹᱛᱤᱨ ᱞᱮ ᱛᱟᱭᱱᱚᱢ ᱠᱮᱜᱼᱟ᱾ ᱵᱟᱠᱷᱟᱡ ᱫᱚ ᱦᱩᱱᱟᱹᱝ ᱟᱹᱰᱤ ᱵᱮᱥ᱾ ᱦᱳᱭ, ᱫᱟᱜ ᱜᱮᱭᱟ ᱵᱟᱝ? ᱦᱳᱭ᱾ ᱯᱚᱸᱰᱟ ᱵᱟᱹᱵᱩ, ᱪᱟᱞ ᱞᱮᱵᱮᱱ ᱠᱷᱟᱱ ᱵᱟᱹᱦᱩ ᱫᱚ? ᱵᱟᱹᱦᱩ ᱫᱚ ᱩᱱᱤ ᱚᱲᱟᱜ ᱨᱮ ᱩᱱᱠᱩ ᱦᱟᱹᱠᱩ ᱞᱤᱧ ᱠᱤᱨᱤᱧ ᱟᱠᱟᱫ ᱠᱚᱣᱟ ᱥᱮ, ᱮᱱᱠᱷᱟᱱ ᱩᱱᱠᱩ ᱠᱚ ᱤᱥᱤᱱ ᱵᱟᱲᱟ ᱧᱚᱜᱮᱫ ᱠᱚᱣᱟ, ᱟᱫᱚ ᱢᱮᱱᱮᱫᱼᱟ, ᱪᱚᱸᱫᱟ ᱦᱟᱛᱟᱲ ᱢᱮ᱾ ᱟᱨ ᱩᱛᱩ ᱪᱩᱞᱦᱟᱹ ᱢᱟ ᱯᱷᱟᱸᱠᱟ ᱜᱮ ᱢᱮᱱᱟᱜᱼᱟ᱾ ᱟᱫᱚ ᱡᱩᱞ ᱦᱩᱭᱩᱜᱼᱟ᱾ ᱟᱨ ᱠᱟᱹᱴᱤᱡ ᱵᱩᱸᱫᱽᱨᱤ ᱟᱹᱜᱩᱭ ᱢᱮ᱾ ᱦᱮᱱᱟᱜ ᱜᱮᱭᱟ, ᱡᱩᱞ ᱟᱵᱚᱱ ᱦᱟᱸᱜ, ᱟᱨᱦᱚᱸ ᱴᱟᱭᱤᱢ ᱦᱮᱱᱟᱜ ᱜᱮᱭᱟ᱾ ᱟᱫᱚ ᱱᱚᱜᱼᱚ ᱱᱚᱣᱟ ᱱᱟᱦᱟᱜ ᱦᱩᱰᱩ ᱦᱩᱰᱩᱭᱮᱫ ᱵᱚᱱᱟᱭ, ᱚᱱᱟ ᱵᱚᱛᱚᱨ ᱛᱮᱜᱮ ᱱᱟᱦᱟᱜ ᱟᱵᱚ ᱢᱟ ᱱᱟᱦᱟᱜ ᱵᱚ ᱛᱟᱭᱱᱚᱢ ᱧᱚᱜ ᱟᱠᱟᱱᱟ, ᱟᱪᱪᱷᱟ ᱧᱚᱜ᱾ ᱟᱫᱚ ᱦᱟᱱᱟ ᱢᱤᱠᱥᱪᱟᱨ ᱦᱟᱺᱰᱤ ᱠᱚᱫᱚ ᱟᱹᱜᱩ ᱟᱠᱟᱱᱟ ᱪᱮ ᱵᱟᱝᱟ? ᱪᱩᱞᱦᱟᱹ ᱞᱟ ᱦᱟᱺᱰᱤ? ᱚᱱᱟ ᱟᱹᱜᱩ ᱟᱠᱟᱱ ᱜᱮᱭᱟ ᱛᱟᱵᱚ᱾ ᱟᱫᱚ ᱚᱱᱟ ᱠᱚᱢᱟ ᱵᱟᱯᱮ ᱪᱟᱹᱞᱩ ᱵᱟᱲᱟᱭᱮᱫ ᱫᱚ ᱱᱟᱦᱟᱜ᱾ ᱪᱟᱹᱞᱩᱭᱟᱵᱚ, ᱟᱫᱚ ᱱᱚᱜᱼᱚ ᱱᱚᱝᱠᱟ ᱠᱟᱹᱢᱤ ᱨᱮᱜᱮ ᱦᱮᱱᱟᱜ ᱵᱚᱱᱟ ᱱᱟᱦᱟᱜ, ᱪᱟᱹᱞᱩᱭ ᱜᱮᱭᱟᱵᱚ᱾ ᱟᱞᱚᱯᱮ ᱦᱤᱡᱩᱜᱼᱟ ᱥᱚᱸᱜᱮ, ᱥᱩᱴᱠᱟᱹᱛ ᱠᱚ ᱫᱟᱹᱨᱩᱲᱟ ᱱᱟᱦᱟᱜ ᱚᱱᱛᱮ᱾ ᱥᱟᱦᱟᱜ ᱯᱮ ᱦᱟᱱᱛᱮ᱾ ᱮ, ᱫᱚᱥᱚᱱ, ᱫᱚᱥᱚᱱ᱾ ᱥᱟᱦᱟᱜ ᱢᱮ, ᱵᱟᱭ ᱦᱟᱱᱛᱮ ᱡᱟᱦᱟᱸ ᱥᱟᱦᱟᱜ᱾ ᱵᱩᱡᱷᱟᱹᱣ᱾ ᱦᱟᱯᱮ ᱟᱹᱣᱨᱤ ᱠᱚ ᱦᱮᱡ ᱪᱟᱵᱟᱜ᱾ ᱟᱹᱣᱨᱤ ᱠᱚ ᱦᱮᱡ ᱪᱟᱵᱟᱜ, ᱢᱟᱥᱮ᱾ ᱚᱪᱚᱜ ᱢᱮ᱾ ᱫᱮ, ᱵᱤᱡᱩ, ᱚᱪᱚᱜ ᱢᱮ᱾ ᱦᱟᱱᱛᱮ ᱪᱟᱞᱟᱜ ᱯᱮ᱾ ᱦᱟᱱᱛᱮ ᱪᱟᱞᱟᱜ ᱯᱮ᱾ ᱱᱚᱣᱟ ᱵᱷᱩᱡᱽᱱᱤ ᱦᱟᱺᱰᱤ ᱞᱮ ᱧᱩᱭᱮᱫᱼᱟ, ᱱᱚᱜᱼᱚᱭ᱾ ᱚᱰᱟᱨ ᱠᱮᱜᱼᱟ ᱞᱮ᱾ ᱦᱮᱸ, ᱚᱰᱟᱨ ᱠᱮᱜᱼᱟ ᱞᱮ ᱛᱮᱦᱮᱧ ᱮᱱᱟᱝ ᱥᱮᱛᱟᱜ ᱨᱮ ᱤᱥᱤᱱ ᱠᱟᱛᱮ᱾ ᱟᱨ ᱱᱤᱛᱚᱜ ᱫᱚ ᱦᱟᱺᱰᱤ ᱠᱚ ᱟᱹᱭᱩᱵ ᱵᱮᱲᱟ ᱱᱟᱦᱟᱜ ᱮᱱᱠᱷᱟᱱ ᱫᱚ ᱱᱚᱜᱼᱚᱭ ᱦᱟᱺᱰᱤ ᱠᱚᱠᱚ ᱮᱢ ᱟᱠᱟᱫ ᱞᱮ, ᱧᱩᱭᱮᱫᱼᱟ ᱞᱮ᱾ ᱦᱮᱸ᱾ ᱦᱳᱭ, ᱟᱨ ᱦᱟᱱᱛᱮ ᱟᱠᱚ ᱜᱮ ᱩᱱᱠᱩ᱾ ᱢᱟ ᱵᱷᱟᱭ ᱛᱟᱵᱚ, ᱪᱮᱫ ᱞᱮᱠᱟ ᱵᱚᱱ ᱟᱪᱪᱷᱟ, ᱯᱩᱡᱟ ᱟᱭᱳ, ᱦᱟᱺᱰᱤ ᱢᱟ ᱱᱟᱦᱟᱜ ᱮᱢ ᱢᱟ ᱛᱟᱞᱟᱝ ᱮᱢ ᱤᱢᱟᱹᱧ ᱠᱟᱱ ᱜᱮᱭᱟ, ᱵᱟᱝ? ᱪᱮᱫ ᱦᱟᱺᱰᱤ ᱢᱮᱱᱟᱜ ᱛᱟᱞᱟᱝᱟ? ᱚ, ᱮᱱᱟᱝ ᱥᱮᱛᱟᱜ ᱡᱟᱦᱟᱸ ᱱᱟᱦᱟᱜ ᱞᱮ ᱚᱱᱟ ᱨᱮᱱᱟᱝ ᱦᱟᱺᱰᱤ ᱱᱟᱦᱟᱜ ᱯᱮ ᱦᱟᱹᱴᱤᱧᱮᱫ ᱛᱟᱵᱚᱣᱟ᱾ ᱮᱱᱠᱷᱟᱱ ᱚᱱᱟ ᱵᱚᱱ ᱧᱩᱭᱟ, ᱵᱷᱩᱡᱽᱱᱤ ᱦᱟᱺᱰᱤ᱾ ᱟᱪᱪᱷᱟ᱾ ᱦᱳᱭ ᱛᱚ, ᱱᱚᱣᱟ ᱢᱟ ᱛᱟᱵᱚ ᱵᱚᱪᱷᱚᱨ ᱨᱮᱱᱟᱜ ᱠᱟᱱᱟ᱾ ᱦᱳᱭ᱾ ᱦᱟᱸᱰᱚᱨ ᱨᱮᱭᱟᱜ᱾ ᱦᱟᱸᱰᱚᱨ ᱨᱮᱱᱟᱜ᱾ ᱪᱮᱫ ᱦᱟᱸᱰᱚᱨ? ᱦᱟᱛᱚᱢ ᱠᱟᱹᱴᱤᱡ ᱛᱟᱠᱚ᱾ ᱚᱦᱚ᱾ ᱦᱟᱛᱚᱢ ᱠᱟᱹᱴᱤᱡ ᱠᱤᱪᱷᱩ ᱠᱟᱛᱷᱟᱭ ᱞᱟᱹᱭᱟ᱾ ᱦᱳᱭ, ᱦᱳᱭ᱾ ᱵᱟᱝ, ᱟᱵᱚ ᱫᱚ ᱱᱚᱝᱠᱟ ᱜᱮ, ᱟᱫᱚ ᱦᱟᱸᱰᱚᱨ ᱟᱠᱟᱫ ᱵᱚᱱᱟ, ᱦᱟᱸᱰᱚᱨ ᱥᱟᱨᱮᱡ ᱠᱚ ᱢᱮᱱᱟᱜᱼᱟ, ᱟᱫᱚ ᱧᱩᱭᱟ᱾ ᱛᱮᱦᱮᱧ ᱫᱚᱵᱚ ᱵᱷᱩᱡᱤᱭᱮᱜᱼᱟ᱾ ᱵᱷᱩᱡᱤᱭᱮᱜᱼᱟ ᱵᱚᱱ᱾ ᱦᱳᱭ᱾ ᱛᱮᱦᱮᱧ ᱫᱚ ᱵᱟᱹᱲᱛᱤ ᱧᱚᱜ ᱵᱚᱱ ᱡᱚᱢᱟ, ᱢᱮᱱᱟ, ᱵᱷᱩᱡᱽᱱᱤ ᱫᱟᱠᱟ ᱫᱚ᱾ ᱪᱮᱦᱨᱟ ᱜᱮ ᱵᱩᱡᱷᱟᱹᱜ ᱠᱟᱱᱟ, ᱟᱯᱮ ᱥᱟᱞᱟᱜ ᱵᱷᱤᱲᱟᱹᱣ ᱧᱚᱜᱟ ᱟᱞᱟᱝ ᱦᱚᱸ, ᱪᱮᱫ ᱞᱮᱠᱟ ᱵᱩᱡᱷᱟᱹᱜ ᱠᱟᱱᱟ? ᱵᱷᱤᱰᱤᱭᱳ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱥᱟᱞᱟᱜ ᱛᱮ ᱟᱯᱮ ᱠᱚ ᱛᱟᱵᱚᱱ ᱪᱮᱫ ᱞᱮᱠᱟ ᱯᱮ ᱵᱷᱩᱡᱽᱱᱤ ᱯᱟᱨᱟᱵᱽ ᱮᱱᱟ, ᱠᱚᱢᱮᱱᱴ ᱠᱟᱛᱮ ᱛᱟᱵᱚᱱ ᱞᱟᱹᱭ ᱯᱮ᱾ ᱟᱨ ᱵᱷᱤᱰᱤᱭᱳ ᱞᱟᱭᱤᱠ ᱯᱮ, ᱥᱮᱭᱟᱨ ᱯᱮ᱾ ᱟᱨ ᱡᱟᱦᱟᱸᱭ ᱜᱮ ᱱᱚᱣᱟ ᱪᱮᱱᱮᱞ ᱨᱮ ᱱᱟᱣᱟ ᱜᱮᱵᱚ ᱦᱮᱡ ᱟᱠᱟᱱᱟ, ᱩᱱᱠᱩ ᱫᱚ ᱪᱮᱱᱮᱞ ᱵᱚ ᱥᱟᱵᱥᱠᱨᱟᱭᱤᱵᱟ, ᱚᱱᱟ ᱥᱟᱞᱟᱜ ᱛᱮ ᱵᱮᱞ ᱟᱭᱠᱚᱱ ᱦᱚᱸᱵᱚ ᱚᱛᱟᱭᱟ᱾ ᱤᱱᱟᱹ ᱫᱚ ᱡᱟᱦᱟᱸ ᱛᱤᱱ ᱨᱮ ᱤᱧ ᱱᱟᱣᱟ ᱵᱷᱤᱰᱤᱭᱳᱧ ᱟᱯᱞᱳᱰᱟ, ᱡᱚᱛᱚ ᱠᱷᱚᱱ ᱢᱟᱲᱟᱝ ᱨᱮ ᱚᱱᱟ ᱨᱮᱱᱟᱜ ᱱᱳᱴᱤᱯᱷᱤᱠᱮᱥᱚᱱ ᱟᱯᱮ ᱴᱷᱮᱱ ᱛᱟᱵᱚ ᱥᱮᱴᱮᱨᱚᱜᱼᱟ᱾ ᱤᱱᱟᱹ ᱫᱚ ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱵᱷᱤᱰᱤᱭᱳ ᱵᱚᱱ ᱧᱮᱞ ᱯᱩᱨᱟᱹᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾ ᱦᱚᱸ, ᱮᱱᱟᱝ ᱥᱮᱛᱟᱜ ᱞᱮ ᱦᱟᱸᱰᱚᱨ ᱠᱮᱜᱼᱟ ᱟᱨ ᱱᱤᱛᱚᱜ ᱫᱚ ᱱᱚᱜᱼᱚᱭ ᱟᱹᱭᱩᱵ ᱵᱮᱲᱟ ᱡᱚᱢ ᱧᱩ ᱠᱮᱜᱼᱟ ᱞᱮ᱾ ᱦᱚᱸ, ᱢᱟ᱾ ᱦᱮᱸ᱾